ᱡᱚᱦᱟᱨ ᱜᱮ, ᱥᱟᱱᱛᱟᱞᱤ ᱠᱤᱰᱥ ᱪᱮᱱᱮᱞ ᱠᱷᱚᱱ ᱤᱧ ᱜᱮ ᱰᱤᱜᱤᱨ ᱥᱚᱨᱮᱱ᱾ ᱟᱨ ᱤᱧ ᱜᱮ ᱨᱮᱱ ᱥᱚᱨᱮᱱ᱾ ᱟᱨ ᱛᱮᱦᱮᱧ ᱫᱚ ᱤᱧ ᱡᱟᱣ ᱞᱮᱠᱟ ᱫᱚ ᱵᱟᱝ, ᱢᱤᱫᱴᱮᱱ ᱥᱯᱮᱥᱟᱞ ᱵᱷᱤᱰᱤᱭᱳ ᱟᱹᱜᱩ ᱠᱟᱛᱮ ᱦᱮᱡ ᱠᱟᱱᱟᱞᱤᱧ᱾ ᱟᱯᱮᱭᱟᱜ ᱜᱚᱲᱚ ᱥᱚᱯᱚᱦᱚᱫ ᱛᱮ ᱥᱮ ᱫᱩᱞᱟᱹᱲ ᱛᱮ ᱱᱚᱣᱟ ᱥᱟᱱᱛᱟᱞᱤ ᱠᱤᱰᱥ ᱪᱮᱱᱮᱞ 1 ᱞᱟᱠᱷ ᱥᱟᱵᱥᱠᱨᱟᱭᱵᱟᱨ ᱢᱟ ᱯᱩᱨᱟᱹ ᱟᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱵᱩᱡᱷᱟᱹᱣ ᱫᱟᱲᱮᱭᱟᱜ ᱠᱟᱱᱟ ᱯᱮ? Yes! Silver play button! Yes! Silver play button ᱥᱮᱴᱮᱨ ᱟᱠᱟᱱᱟ᱾ ᱟᱫᱚ ᱠᱷᱟᱱ ᱵᱟᱝ ᱵᱤᱞᱚᱢ ᱟᱛᱮ ᱫᱮᱞᱟ ᱛᱚᱵᱮ ᱵᱚᱱ ᱟᱱᱵᱚᱠᱥᱤᱝ ᱞᱮᱜᱮ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱱᱚᱜᱼᱚᱭ ᱛᱟᱨᱟᱝ ᱟᱵᱚᱣᱟᱜ ᱥᱤᱞᱵᱷᱟᱨ ᱯᱞᱮ ᱵᱟᱴᱚᱱ ᱥᱮᱴᱮᱨ ᱟᱠᱟᱱᱟ᱾ ᱟᱨ ᱱᱚᱜᱼᱚᱭ ᱱᱚᱣᱟ ᱥᱟᱢᱟᱝ ᱥᱮᱱ, ᱱᱚᱣᱟ ᱫᱚ ᱥᱟᱢᱟᱝ ᱥᱮᱱ ᱠᱟᱱᱟ᱾ ᱦᱮᱸ, ᱥᱟᱢᱟᱝ ᱥᱮᱱ᱾ ᱱᱚᱰᱮ ᱟᱹᱰᱤ ᱠᱤᱪᱷᱩ ᱠᱟᱜᱚᱡᱽ ᱠᱚ ᱞᱟᱴᱷᱟ ᱢᱮᱱᱟᱜᱼᱟ᱾ ᱟᱨ ᱱᱚᱣᱟ ᱤᱭᱩᱱᱟᱭᱴᱮᱰ ᱥᱴᱮᱴ ᱠᱷᱚᱱ ᱦᱮᱡ ᱠᱟᱱᱟ, ᱚᱱᱟ ᱢᱟᱱᱮ ᱟᱢᱮᱨᱤᱠᱟ, ᱟᱢᱮᱨᱤᱠᱟ ᱠᱷᱚᱱ ᱤᱱᱰᱤᱭᱟ ᱦᱮᱡ ᱠᱟᱱᱟ᱾ ᱟᱨ ᱱᱚᱜᱼᱚᱭ ᱤᱭᱩᱴᱤᱭᱩᱵ ᱚᱞ ᱢᱮᱱᱟᱜᱼᱟ᱾ ᱤᱭᱩᱴᱤᱭᱩᱵ᱾ ᱟᱨ ᱱᱚᱜᱼᱚᱭ ᱯᱤᱪᱷᱚᱱ ᱥᱮᱱ ᱫᱚ ᱮᱠᱫᱚᱢ ᱯᱷᱟᱸᱠᱟ ᱜᱮᱭᱟ᱾ ᱯᱷᱟᱸᱠᱟ ᱜᱮᱭᱟ᱾ ᱱᱚᱣᱟ ᱵᱚᱠᱥ ᱧᱮᱞ ᱠᱟᱛᱮ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱟᱦᱞᱮ ᱵᱷᱤᱛᱤᱨ ᱨᱮ ᱡᱮ ᱪᱮᱫ ᱞᱮᱠᱟᱱᱟᱜ ᱢᱮᱱᱟᱜᱼᱟ, ᱚᱱᱟᱛᱮ ᱪᱤᱠᱟᱹ ᱟᱹᱞᱤᱧ ᱱᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱛᱚᱵᱮ ᱵᱚᱱ ᱟᱱᱵᱚᱠᱥᱤᱝ ᱞᱮᱜᱮ ᱱᱤᱛᱚᱜ᱾ ᱦᱮᱸ᱾ ᱥᱴᱟᱨᱴ ᱞᱮᱜᱮ ᱵᱚᱱ᱾ ᱣᱟᱣ! ᱱᱚᱰᱮ ᱱᱚᱜᱼᱚᱭ ᱛᱤᱱᱟᱹᱜ ᱯᱚᱱ ᱞᱮᱠᱟ ᱟᱹᱰᱤ ᱵᱷᱟᱜᱮ ᱵᱷᱟᱜᱮ ᱡᱤᱱᱤᱥ ᱢᱮᱱᱟᱜᱼᱟ᱾ ᱱᱚᱜᱼᱚᱭ ᱟᱨ ᱱᱚᱜᱼᱚᱭ ᱥᱚᱡᱷᱮ ᱛᱮᱜᱮ ᱪᱮᱫ ᱠᱚ ᱠᱟᱨᱰ ᱠᱚᱠᱚ ᱮᱢ ᱠᱟᱜᱼᱟ᱾ ᱱᱚᱜᱼᱚᱭ ᱤᱭᱩᱴᱤᱭᱩᱵ ᱠᱷᱚᱱ ᱪᱮᱫ ᱠᱚ ᱞᱟᱹᱭᱟ, ᱞᱮᱴᱟᱨ ᱞᱮᱠᱟᱱᱟᱜ ᱦᱮᱡ ᱠᱟᱱᱟ᱾ ᱟᱨ ᱱᱚᱜᱼᱚᱭ ᱛᱟᱞᱟᱝ ᱟᱵᱚᱣᱟᱜ ᱥᱤᱞᱵᱷᱟᱨ ᱯᱞᱮ ᱵᱟᱴᱚᱱ᱾ ᱟᱹᱰᱤ ᱪᱚᱨᱚᱠ ᱧᱮᱞᱚᱜ ᱠᱟᱱᱟ᱾ ᱵᱟᱹᱧ ᱯᱟᱹᱛᱭᱟᱹᱜ ᱠᱟᱱᱟ ᱠᱤ ᱱᱚᱣᱟ ᱟᱵᱚ ᱴᱷᱮᱱ ᱥᱮᱴᱮᱨᱮᱱ ᱜᱮᱭᱟ, ᱚᱱᱟ ᱦᱚᱸ ᱟᱯᱮᱭᱟᱜ ᱜᱚᱲᱚ ᱥᱚᱯᱚᱦᱚᱫ ᱛᱮ᱾ ᱱᱚᱣᱟ ᱨᱮ ᱢᱮᱫᱦᱟ ᱠᱚ ᱧᱮᱞ ᱧᱟᱢᱚᱜ ᱠᱟᱱᱟ, ᱛᱤᱱᱟᱹᱜ ᱡᱷᱤᱠ ᱡᱷᱟᱠ᱾ ᱯᱤᱪᱷᱚᱱ ᱥᱮᱱ ᱫᱚ ᱟᱹᱰᱤ ᱪᱚᱨᱚᱠ ᱡᱟᱭᱜᱟ, ᱟᱹᱰᱤ ᱪᱚᱨᱚᱠ ᱡᱟᱭᱜᱟ, ᱟᱹᱰᱤ ᱪᱚᱨᱚᱠ ᱵᱩᱡᱷᱟᱹᱜ ᱠᱟᱱᱟ ᱥᱟᱵ ᱠᱟᱛᱮ᱾ ᱱᱚᱜᱼᱚᱭ ᱥᱟᱱᱛᱟᱞᱤ ᱠᱤᱰ᱾ ᱟᱨ ᱱᱚᱰᱮ ᱚᱞ ᱢᱮᱱᱟᱜᱼᱟ, "For passing 1 lakh subscribers." ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱥᱮᱞᱤᱵᱨᱮᱥᱚᱱ, ᱟᱹᱰᱤ ᱨᱟᱹᱥᱠᱟᱹ᱾ ᱱᱤᱛᱚᱜ ᱱᱚᱣᱟ ᱤᱫᱤ ᱠᱟᱛᱮ ᱜᱮ ᱪᱚ, ᱤᱧ ᱜᱚᱲᱚᱢ ᱨᱟᱹᱥᱠᱟᱹᱜ ᱠᱟᱱᱟᱭ ᱥᱮ ᱪᱮᱫ ᱞᱮᱠᱟᱭ ᱵᱩᱡᱷᱟᱹᱣᱮᱫᱼᱟ ᱨᱟᱹᱥᱠᱟᱹ ᱛᱮ? ᱪᱮᱫ ᱞᱮᱠᱟᱢ ᱵᱩᱡᱷᱟᱹᱣᱮᱫᱼᱟ ᱜᱚᱲᱚᱢ ᱵᱩᱰᱷᱤ, ᱱᱚᱣᱟ ᱥᱤᱞᱵᱷᱟᱨ ᱯᱞᱮ ᱵᱟᱴᱚᱱ ᱧᱮᱞ? ᱱᱚᱝᱠᱟᱱ ᱡᱤᱱᱤᱥᱮᱢ ᱧᱟᱢ ᱠᱮᱜᱼᱟ ᱵᱤᱴᱤ, ᱦᱮᱸ? ᱟᱹᱰᱤ ᱠᱩᱥᱤᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱚᱣᱟ ᱡᱮ ᱩᱱ ᱥᱟᱺᱜᱤᱧ ᱠᱷᱚᱱ ᱦᱮᱡ ᱟᱠᱟᱱᱟ, ᱤᱧ ᱫᱚ ᱠᱷᱩᱵ ᱠᱩᱥᱤᱧ ᱵᱩᱡᱷᱟᱹᱣᱮᱫᱼᱟ᱾ ᱱᱚᱝᱠᱟᱱ ᱯᱨᱟᱭᱤᱡᱽ ᱮᱢ ᱧᱟᱢ ᱠᱮᱜᱼᱟ᱾ ᱟᱹᱵᱤᱱ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱤᱧ ᱢᱟ ᱟᱹᱰᱤ, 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 ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱨᱟᱹᱥᱠᱟᱹ, ᱠᱩᱥᱤ᱾ ᱱᱚᱝᱠᱟᱢ ᱧᱟᱢ ᱫᱟᱲᱮᱭᱟᱫᱟ ᱟᱨᱠᱤ, ᱚᱱᱟ ᱵᱷᱟᱹᱜᱤᱧ ᱵᱩᱡᱷᱟᱹᱣ ᱠᱮᱜᱼᱟ᱾ ᱢᱟ ᱛᱚᱵᱮ ᱠᱷᱟᱱ ᱱᱮ᱾ ᱟᱨ ᱱᱤᱛᱚᱜ ᱫᱚ ᱟᱹᱞᱤᱧᱤᱡ ᱜᱚᱲᱚᱢ ᱦᱟᱲᱟᱢ ᱦᱚᱦᱚ ᱟᱹᱜᱩᱭᱮ ᱠᱟᱱᱟ᱾ ᱩᱱᱤ ᱫᱚ ᱵᱤᱱ ᱧᱮᱞ ᱠᱟᱫᱮᱭᱟ ᱟᱞᱮ ᱪᱷᱟᱴᱠᱟ ᱡᱚᱡᱚ ᱫᱟᱨᱮ ᱨᱮᱱ᱾ ᱪᱮᱫ ᱞᱮᱠᱟᱢ ᱵᱩᱡᱷᱟᱹᱣᱮᱫᱼᱟ ᱱᱚᱣᱟ ᱥᱤᱞᱵᱷᱟᱨ ᱯᱞᱮ ᱵᱟᱴᱚᱱ? ᱱᱚᱣᱟ ᱫᱚ ᱵᱤᱴᱤ, ᱟᱵᱚ ᱚᱲᱟᱜ ᱨᱮ ᱛᱮᱦᱮᱧ ᱵᱤᱨ ᱥᱤᱫᱩ ᱱᱟᱜᱟᱨ ᱨᱮ ᱥᱮᱴᱮᱨᱮᱱ, ᱱᱚᱣᱟ ᱧᱮᱞ ᱠᱟᱛᱮ ᱠᱷᱩᱵ ᱨᱟᱹᱥᱠᱟᱹᱧ ᱵᱩᱡᱷᱟᱹᱣᱮᱫᱼᱟ ᱵᱤᱴᱤ᱾ ᱭᱟ, ᱟᱢ ᱞᱮᱠᱟᱱ ᱜᱤᱫᱽᱨᱟᱹ ᱱᱚᱝᱠᱟᱱᱟᱜ ᱮᱢ ᱧᱟᱢ ᱠᱮᱜᱼᱟ, ᱤᱧ ᱫᱚ ᱠᱩᱠᱢᱩ ᱛᱮᱦᱚᱸ ᱵᱟᱹᱧ ᱧᱮᱞ ᱟᱠᱟᱫᱼᱟ, ᱢᱮᱫ ᱛᱮᱦᱚᱸ ᱵᱟᱹᱧ ᱧᱮᱞ ᱟᱠᱟᱫᱼᱟ᱾ ᱟᱹᱰᱤ ᱨᱟᱹᱥᱠᱟᱹᱧ ᱵᱩᱡᱷᱟᱹᱣᱮᱫ ᱫᱚ ᱵᱤᱴᱤ᱾ ᱥᱟᱹᱨᱤᱜᱮ ᱱᱚᱣᱟ ᱢᱟ ᱟᱹᱰᱤ ᱪᱮᱦᱨᱟ ᱧᱮᱞᱚᱜ ᱠᱟᱱᱟ, ᱟᱨᱥᱤ ᱠᱚ ᱡᱮᱢᱚᱱ ᱪᱚᱨᱚᱠ ᱧᱮᱞᱚᱜ ᱠᱟᱱᱟ, ᱨᱩᱯ ᱠᱚ ᱧᱮᱞ ᱧᱟᱢᱮᱫ ᱛᱤᱧᱟᱹ᱾ ᱚᱱᱟᱛᱤᱧ ᱛᱷᱩᱢᱟᱢ ᱠᱟᱱᱟ ᱜᱚᱲᱚᱢ ᱦᱟᱲᱟᱢ ᱟᱨ ᱜᱚᱲᱚᱢ ᱵᱩᱰᱷᱤ, ᱛᱷᱩᱢᱟᱢ ᱠᱟᱱᱟ᱾ ᱡᱟᱦᱟᱸᱢ ᱠᱟᱹᱢᱤ ᱠᱟᱱᱟ, ᱚᱞᱚᱜ ᱯᱟᱲᱦᱟᱣ ᱦᱚᱸ ᱚᱱᱠᱟ ᱜᱮ ᱦᱩᱭᱩᱜ ᱢᱟ, ᱟᱨ ᱠᱟᱹᱢᱤ ᱦᱚᱸ ᱠᱟᱹᱢᱤ ᱦᱚᱨᱟ ᱟᱬᱜᱚ ᱟᱠᱟᱱ ᱛᱟᱵᱚᱱ, ᱠᱟᱹᱢᱤ ᱠᱟᱱᱟᱢ ᱥᱟᱱᱛᱟᱞᱤ ᱠᱤᱰ ᱪᱮᱱᱮᱞ ᱨᱮ᱾ ᱫᱤᱥᱚᱢ ᱫᱤᱥᱚᱢ ᱦᱚᱲ ᱟᱵᱚᱣᱟᱜ ᱟᱫᱚᱜ ᱠᱟᱱ ᱡᱤᱱᱤᱥ, ᱟᱫᱚᱜ ᱠᱟᱱ ᱡᱤᱱᱤᱥ ᱟᱵᱚᱣᱟᱜ ᱥᱟᱱᱛᱟᱲᱟᱜ ᱮᱢ ᱥᱟᱵ ᱨᱟᱠᱟᱵ ᱟᱠᱟᱫ, ᱠᱷᱩᱵ ᱨᱟᱹᱥᱠᱟᱹ ᱞᱤᱧ ᱵᱩᱡᱷᱟᱹᱣᱮᱫᱼᱟ ᱜᱚᱲᱚᱢ ᱵᱩᱰᱷᱤ ᱛᱟᱹᱞᱤᱧ᱾ ᱱᱤᱛᱚᱜ ᱤᱧ ᱯᱟᱯᱟᱧ ᱦᱚᱦᱚᱣᱟᱭ ᱠᱟᱱᱟ, ᱱᱚᱣᱟ ᱥᱤᱞᱵᱷᱟᱨ ᱯᱞᱮ ᱵᱟᱴᱚᱱ ᱤᱫᱤ ᱠᱟᱛᱮ ᱪᱮᱫ ᱞᱮᱠᱟᱭ ᱵᱩᱡᱷᱟᱹᱣᱮᱫᱼᱟ, ᱢᱟᱱᱮ ᱪᱮᱫ ᱞᱮᱠᱟ, ᱪᱮᱫᱟᱜ ᱠᱤ ᱩᱱᱤ ᱜᱮ ᱱᱚᱣᱟ ᱥᱟᱱᱛᱟᱞᱤ ᱠᱤᱰᱥ ᱨᱤᱱᱤᱡ ᱦᱮᱰ, ᱩᱱᱤ ᱵᱟᱠᱷᱟᱱ ᱱᱚᱣᱟ ᱪᱮᱱᱮᱞ ᱜᱮ ᱵᱟᱝ ᱦᱩᱭ ᱠᱚᱜᱼᱟ᱾ ᱡᱚᱦᱟᱨ ᱜᱮ ᱥᱟᱱᱟᱢ ᱠᱚ, ᱠᱟᱹᱴᱤᱡ ᱵᱚᱱ ᱧᱮᱞ ᱞᱮᱜᱮ, ᱟᱹᱣᱨᱤ ᱦᱟᱸᱜ ᱤᱧ ᱥᱟᱵᱟ ᱱᱤᱛ ᱫᱷᱟᱹᱵᱤᱡ᱾ Wow, presented to Santali Kids for passing 1 lakh subscriber. ᱡᱟᱠ, ᱱᱚᱣᱟ ᱨᱮ ᱥᱟᱱᱛᱟᱞᱤ ᱠᱤᱰᱥ ᱯᱨᱤᱱᱴ ᱠᱟᱱᱟ᱾ ᱠᱟᱹᱴᱤᱡ ᱥᱩᱨ ᱧᱚᱜ ᱠᱷᱚᱱᱟᱜ ᱤᱧ ᱫᱮᱠᱷᱟᱣ ᱟᱯᱮ ᱜᱮ, ᱧᱮᱞ ᱧᱟᱢᱚᱜ ᱠᱟᱱᱟ ᱥᱮ ᱵᱟᱝ? ᱛᱚ ᱡᱟᱠ ᱜᱮ, ᱟᱹᱰᱤ ᱠᱩᱥᱤ ᱨᱮᱱᱟᱜ ᱠᱟᱛᱷᱟ᱾ ᱟᱨ ᱛᱮᱦᱮᱧ ᱱᱚᱣᱟ ᱦᱮᱡ ᱟᱠᱟᱱᱟ᱾ ᱛᱚ ᱱᱚᱣᱟ ᱦᱤᱡᱩᱜ ᱨᱮ ᱡᱟᱦᱟᱸᱭ ᱱᱤᱛᱚᱜ ᱯᱮ ᱧᱮᱞᱮᱫ ᱠᱟᱱ, ᱱᱩᱭ ᱛᱟᱨᱟᱝ ᱪᱩᱯᱪᱟᱯ ᱮ ᱫᱩᱲᱩᱵ ᱟᱠᱟᱱ᱾ ᱮᱱᱟᱝ ᱫᱚ ᱡᱚᱠᱷᱚᱱ ᱦᱮᱡ ᱮᱱᱟ, ᱡᱷᱚᱛᱚ ᱦᱚᱲᱮ ᱢᱮᱛᱟ ᱠᱚ ᱠᱟᱱᱟ, "ᱤᱭᱟᱹ, ᱱᱚᱜᱼᱚᱭ ᱥᱤᱞᱵᱷᱟᱨ ᱯᱞᱮ ᱵᱟᱴᱚᱱ ᱦᱮᱡ ᱮᱱᱟ᱾" ᱮᱠᱪᱩᱭᱮᱞᱤ ᱱᱚᱣᱟ ᱫᱚ, ᱱᱚᱣᱟ ᱨᱮᱱᱟᱜ ᱯᱨᱚᱥᱤᱰᱤᱭᱳᱨ 17 ᱛᱟᱹᱨᱤᱠᱷ ᱠᱷᱚᱱ ᱮᱦᱚᱵ, 17 ᱛᱟᱹᱨᱤᱠᱷ ᱠᱚ ᱦᱟᱸᱰᱮ ᱟᱢᱮᱨᱤᱠᱟ ᱨᱮ ᱢᱟᱱᱮ ᱠᱚ ᱰᱮᱞᱤᱵᱷᱟᱨᱤ ᱟᱠᱟᱫ ᱠᱚ᱾ ᱟᱫᱚ ᱤᱱᱟᱹ ᱛᱟᱭᱚᱢ ᱦᱤᱡᱩᱜ ᱠᱟᱱ ᱜᱮᱭᱟ, ᱱᱚᱜᱼᱚᱭ ᱛᱮᱦᱮᱧ 31 ᱛᱟᱹᱨᱤᱠᱷ ᱦᱩᱭᱱᱟ᱾ ᱛᱚ 31 ᱛᱟᱹᱨᱤᱠᱷ ᱨᱮ ᱱᱚᱣᱟ ᱱᱚᱰᱮ ᱛᱤᱨᱮᱞᱮ ᱧᱟᱢ ᱟᱠᱟᱫᱼᱟ᱾ ᱛᱚ ᱛᱟᱞᱟᱨᱮ ᱛᱤᱱᱟᱹᱜ ᱫᱤᱱ ᱛᱟᱦᱮᱸ ᱠᱟᱱᱟ, ᱟᱞᱮ ᱦᱚᱸ ᱛᱟᱺᱜᱤ ᱨᱮᱞᱮ ᱛᱟᱦᱮᱸ ᱠᱟᱱᱟ ᱛᱤᱥᱚᱜ ᱦᱤᱡᱩᱜᱼᱟ᱾ ᱟᱫᱚ ᱚᱱᱟ ᱵᱷᱤᱛᱤᱨ ᱨᱮ ᱵᱟᱹᱵᱩ ᱛᱟᱠᱚ ᱢᱤᱫᱴᱟᱝ ᱠᱟᱹᱢᱤ ᱠᱷᱟᱹᱛᱤᱨ ᱠᱳᱞᱠᱟᱛᱟ ᱠᱚ ᱪᱟᱞᱟᱣ ᱞᱮᱱᱟ᱾ ᱟᱨ ᱵᱟᱹᱵᱩ ᱪᱟᱞᱟᱜ ᱥᱚᱢᱚᱭ ᱞᱟᱹᱭᱮᱫ ᱛᱟᱦᱮᱸᱫ, ᱥᱤᱞᱵᱷᱟᱨ ᱯᱞᱮ ᱵᱚᱴᱚᱱ ᱦᱮᱡ ᱞᱮᱠᱷᱟᱱ ᱠᱤᱱᱛᱩ ᱟᱞᱚᱯᱮ ᱠᱷᱩᱞᱟᱹᱣ ᱦᱟᱛᱟᱲᱟ᱾ ᱡᱟᱠ, ᱩᱱᱠᱩ ᱦᱚᱸ ᱠᱳᱞᱠᱟᱛᱟ ᱠᱷᱚᱱᱟᱜ ᱠᱚ ᱦᱮᱡ ᱮᱱᱟ 4-5 ᱫᱤᱱ ᱛᱟᱭᱚᱢ᱾ ᱦᱮᱡ ᱠᱟᱛᱮ ᱩᱱᱤᱭᱟᱜ ᱵᱷᱟᱜᱽᱜᱚ ᱵᱷᱟᱹᱜᱤᱭᱟ ᱡᱮ ᱟᱡ ᱦᱮᱡ ᱛᱟᱭᱚᱢ ᱜᱮ ᱱᱚᱣᱟ ᱦᱮᱡ ᱮᱱᱟ᱾ ᱟᱨ ᱱᱚᱣᱟ ᱨᱮᱱᱟᱜ ᱮᱠᱥᱟᱭᱤᱴᱢᱮᱱᱴ ᱛᱮ ᱩᱱᱤ ᱦᱮᱱᱟᱝ ᱠᱷᱚᱱᱟᱜ ᱢᱩᱥᱠᱤᱞᱚᱜ ᱠᱟᱱᱟ, ᱫᱤᱫᱤ ᱴᱤᱭᱩᱥᱚᱱᱮ ᱪᱟᱞᱟᱣ ᱞᱮᱱᱟ᱾ ᱟᱫᱚ ᱩᱱᱤ ᱛᱤᱱ ᱠᱷᱚᱱ ᱵᱷᱳᱨ ᱵᱟᱭ ᱦᱤᱡᱩᱜ ᱠᱟᱱᱟ, ᱱᱚᱣᱟ ᱥᱟᱵ ᱵᱟᱲᱟᱭᱮᱫᱼᱟ, ᱫᱚᱱ ᱵᱟᱲᱟᱭᱮᱫᱼᱟ᱾ ᱱᱤᱛᱚᱜ ᱠᱮᱢᱮᱨᱟ ᱥᱟᱢᱟᱝ ᱨᱮ ᱠᱷᱟᱱ ᱪᱩᱯᱪᱟᱯ ᱮ ᱫᱩᱲᱩᱵ ᱠᱟᱱᱟ, ᱢᱚᱪᱟ ᱨᱮ ᱠᱟᱹᱴᱩᱵ ᱛᱟᱭ᱾ ᱞᱟᱹᱭ ᱛᱮᱭᱟᱜ ᱫᱚ ᱱᱚᱣᱟ ᱠᱟᱱᱟ ᱡᱮ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ, ᱟᱯᱮᱭᱟᱜ ᱡᱚᱯᱲᱟᱣ, ᱟᱯᱮᱭᱟᱜ ᱫᱩᱞᱟᱹᱲ ᱱᱚᱣᱟ ᱥᱟᱱᱛᱟᱞᱤ ᱠᱤᱰᱥ ᱨᱮ, ᱚᱱᱟ ᱨᱮᱱᱟᱜ ᱚᱨᱥᱚᱝ ᱥᱮ ᱚᱱᱟ ᱨᱮᱱᱟᱜ ᱨᱩᱯ ᱜᱮ ᱥᱤᱞᱵᱷᱟᱨ ᱯᱞᱮ ᱵᱚᱴᱚᱱ᱾ ᱟᱹᱰᱤ ᱟᱹᱰᱤ ᱥᱟᱨᱦᱟᱣ᱾ ᱞᱟᱹᱭ ᱜᱟᱱᱚᱜᱼᱟ, ᱢᱤᱫ ᱥᱮᱨᱢᱟ ᱛᱟᱞᱟ ᱜᱟᱱ ᱯᱟᱨᱚᱢᱮᱱᱟ ᱥᱟᱱᱛᱟᱞᱤ ᱠᱤᱰᱥ ᱪᱮᱱᱮᱞ ᱮᱛᱚᱦᱚᱵ ᱠᱟᱛᱮ᱾ ᱮᱛᱚᱦᱚᱵ ᱠᱷᱚᱱᱟᱜ ᱛᱮᱦᱮᱧ ᱫᱷᱟᱹᱵᱤᱡᱟᱜ ᱥᱚᱯᱷᱚᱨ ᱛᱮ ᱟᱹᱰᱤ ᱜᱟᱱ ᱮᱴᱠᱮᱴᱚᱬᱮ, ᱟᱹᱰᱤ ᱜᱟᱱ ᱨᱟᱹᱥᱠᱟᱹ, ᱟᱹᱰᱤ ᱨᱚᱠᱚᱢᱟᱜ ᱦᱚᱭ ᱦᱤᱸᱥᱤᱫ ᱦᱚᱸ ᱛᱟᱦᱮᱸ ᱠᱟᱱᱟ, ᱮᱴᱠᱮᱴᱚᱬᱮ ᱛᱟᱦᱮᱸ ᱠᱟᱱᱟ, ᱡᱟᱦᱟᱸ ᱫᱚ ᱡᱟᱦᱟᱸ ᱞᱮᱠᱟ ᱠᱟᱛᱮ ᱜᱮ ᱛᱟᱲᱟᱢ ᱞᱚᱴᱚᱢ ᱯᱟᱨᱚᱢ ᱤᱫᱤ ᱦᱩᱭ ᱠᱟᱱᱟ᱾ ᱟᱫᱚ ᱛᱮᱦᱮᱧ ᱱᱚᱰᱮ ᱫᱷᱟᱹᱵᱤᱡ ᱥᱮᱴᱮᱨ ᱠᱟᱱᱟ, ᱱᱚᱣᱟ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ᱾ ᱟᱯᱮᱭᱟᱜ ᱜᱚᱲᱚ ᱥᱚᱯᱚᱦᱚᱫ ᱢᱮᱱᱟᱜ ᱠᱷᱟᱹᱛᱤᱨ ᱛᱮᱜᱮ ᱱᱚᱣᱟ ᱥᱚᱢᱵᱷᱚᱵ ᱦᱩᱭ ᱠᱟᱱᱟ᱾ ᱟᱨ ᱱᱚᱝᱠᱟ ᱜᱮ ᱡᱚᱯᱲᱟᱣ ᱛᱟᱦᱮᱱ ᱢᱟ, ᱱᱚᱝᱠᱟ ᱜᱮ ᱟᱯᱮ ᱥᱟᱱᱛᱟᱞᱤ ᱠᱤᱰᱥ ᱧᱮᱞ ᱟᱠᱟ ᱛᱟᱦᱮᱱ ᱛᱟᱵᱚᱱ ᱯᱮ᱾ ᱟᱨ ᱡᱟᱦᱟᱱᱟᱜ ᱠᱚ ᱵᱩᱫᱽᱫᱷᱤ ᱫᱤᱥᱟᱹ ᱮᱢ ᱨᱮᱭᱟᱜ ᱠᱷᱟᱱ ᱠᱚᱢᱮᱱᱴ ᱛᱟᱞᱟᱛᱮ ᱮᱢ ᱛᱟᱵᱚᱱ ᱯᱮ᱾ ᱟᱨ ᱢᱤᱫ ᱦᱚᱲᱟᱜ ᱜᱚᱲᱚ ᱥᱚᱯᱚᱦᱚᱫ ᱢᱮᱱᱟᱜᱼᱟ, ᱡᱟᱦᱟᱸᱭ ᱫᱚ ᱥᱤᱢᱚᱱ ᱥᱚᱨᱮᱱ, ᱩᱱᱤ ᱠᱟᱹᱴᱤᱡ ᱦᱤᱡᱩᱜ ᱢᱟ, ᱫᱮᱞᱟ᱾ ᱟᱪᱪᱷᱟ ᱠᱟᱠᱩ, ᱱᱚᱣᱟ ᱥᱤᱞᱵᱷᱟᱨ ᱯᱞᱮ ᱵᱟᱴᱚᱱ ᱤᱫᱤ ᱠᱟᱛᱮ ᱨᱟᱹᱥᱠᱟᱹ ᱪᱮᱫ ᱞᱮᱠᱟᱢ ᱵᱩᱡᱷᱟᱹᱣᱮᱫᱼᱟ? ᱨᱟᱹᱥᱠᱟᱹ ᱦᱚᱸ ᱟᱹᱰᱤ ᱨᱟᱹᱥᱠᱟᱹ ᱠᱟᱛᱷᱟ ᱠᱟᱱᱟ᱾ ᱥᱟᱱᱛᱟᱲ ᱦᱤᱥᱟᱹᱵ ᱛᱮᱫᱚ ᱯᱩᱭᱞᱩ ᱜᱮ ᱟᱢ ᱠᱟᱱᱟᱢ ᱡᱮ ᱥᱤᱞᱵᱷᱟᱨ ᱯᱞᱮ ᱵᱟᱴᱚᱱ ᱧᱟᱢ ᱠᱟᱜ᱾ ᱡᱷᱚᱛᱚ ᱯᱮ ᱧᱮᱞᱟ, ᱟᱹᱰᱤ ᱜᱟᱱ ᱮᱴᱟᱜ ᱦᱚᱲᱟᱜ ᱤᱭᱩᱴᱤᱭᱩᱵ ᱯᱮ ᱧᱮᱞᱟ, ᱠᱤᱱᱛᱩ ᱥᱟᱱᱛᱟᱲ ᱦᱤᱥᱟᱹᱵ ᱛᱮ ᱟᱨᱦᱚᱸ ᱟᱨᱦᱚᱸ ᱥᱟᱵᱥᱠᱨᱟᱭᱤᱵ ᱛᱟᱵᱚᱱ ᱯᱮ, ᱡᱮᱦᱮᱛᱩ ᱱᱚᱣᱟ ᱫᱚ ᱟᱵᱚ ᱥᱟᱱᱛᱟᱲᱟᱜ ᱡᱟᱹᱛ ᱫᱷᱚᱨᱢᱚ ᱟᱹᱰᱤ ᱪᱮᱛᱟᱱ ᱱᱤᱨᱵᱷᱚᱨᱚᱜ ᱠᱟᱱᱟ᱾ ᱡᱮ ᱟᱵᱚ ᱥᱟᱱᱛᱟᱲ ᱦᱚᱲ ᱢᱤᱫ ᱦᱚᱲ ᱥᱤᱞᱵᱷᱟᱨ ᱯᱞᱮ ᱵᱟᱴᱚᱱ ᱧᱟᱢ ᱠᱟᱜᱼᱟ᱾ ᱟᱵᱚ ᱵᱷᱟᱨᱚᱛ ᱫᱤᱥᱚᱢ ᱨᱮ ᱟᱹᱰᱤ ᱜᱟᱱ ᱦᱚᱲ ᱢᱮᱱᱟᱜ ᱠᱚᱣᱟ ᱥᱤᱞᱵᱷᱟᱨ ᱯᱞᱮ ᱵᱟᱴᱚᱱ ᱧᱟᱢ ᱠᱟᱜᱼᱟ, ᱠᱤᱱᱛᱩ ᱥᱟᱱᱛᱟᱲ ᱦᱤᱥᱟᱹᱵ ᱛᱮ ᱱᱩᱭ ᱢᱟᱹᱭ, ᱤᱧ ᱫᱟᱫᱟ ᱦᱚᱯᱚᱱ ᱮᱨᱟ ᱢᱟᱹᱭ ᱰᱮᱰᱤᱠᱮᱥᱚᱱ ᱮ ᱧᱟᱢ ᱠᱟᱜᱼᱟ, ᱟᱹᱰᱤ ᱟᱹᱰᱤ ᱨᱟᱹᱥᱠᱟᱹ ᱠᱟᱛᱷᱟ᱾ ᱟᱨᱦᱚᱸ ᱠᱟᱛᱷᱟ ᱦᱩᱭᱩᱜ ᱠᱟᱱᱟ ᱡᱮ ᱴᱨᱟᱱᱥᱞᱮᱴ ᱨᱮᱱᱟᱜ ᱤᱧᱟᱹᱜ ᱢᱮᱱ ᱩᱫᱽᱫᱮᱥᱥᱚ ᱵᱟ ᱫᱟᱫᱟ ᱰᱤᱜᱽᱨᱤ ᱢᱟᱹᱧ ᱵᱟᱵᱟ ᱦᱚᱸ ᱞᱟᱹᱭ ᱞᱮᱫᱤᱧᱟ ᱡᱮ ᱟᱹᱰᱤ ᱜᱟᱱ ᱵᱤᱫᱮᱥᱤ ᱦᱚᱲ ᱵᱟ ᱥᱟᱱᱛᱟᱲ ᱠᱟᱛᱷᱟ ᱱᱚᱣᱟ ᱠᱚ ᱤᱫᱤ ᱠᱟᱛᱮ, ᱥᱟᱱᱛᱟᱲ ᱢᱟᱱᱮ ᱪᱮᱫ ᱠᱟᱱᱟ, ᱟᱹᱰᱤ ᱜᱟᱱ ᱠᱚ ᱠᱩᱞᱤ ᱵᱟᱲᱟᱜ ᱠᱟᱱ ᱛᱟᱦᱮᱸᱫ᱾ ᱟᱫᱚ ᱚᱱᱟᱛᱮ ᱫᱟᱫᱟ ᱢᱮᱛᱟ ᱞᱮᱫᱮ ᱤᱝᱞᱤᱥ ᱛᱮ ᱴᱨᱟᱱᱥᱞᱮᱴ᱾ ᱟᱨ ᱚᱠᱚᱭ ᱠᱚ ᱡᱟᱦᱟᱸᱭ ᱡᱟᱦᱟᱸᱭ ᱤᱝᱞᱤᱥ ᱛᱮ ᱵᱟᱯᱮ ᱴᱨᱟᱱᱥᱞᱮᱴ ᱛᱮ ᱵᱟᱯᱮ ᱟᱸᱡᱚᱢᱟ, ᱟᱸᱡᱚᱢ ᱠᱟᱛᱮ ᱧᱮᱞ ᱯᱮ, ᱟᱹᱰᱤ ᱜᱟᱱ ᱵᱤᱫᱮᱥᱤ ᱦᱚᱲ, ᱢᱟᱞᱚᱭᱮᱥᱤᱭᱟ, ᱤᱱᱫᱳᱱᱮᱥᱤᱭᱟ, ᱚᱱᱟ ᱵᱚᱨᱚᱝ ᱟᱢᱮᱨᱤᱠᱟ ᱨᱮ ᱟᱹᱰᱤ ᱜᱟᱱ ᱦᱚᱲ ᱢᱮᱱᱟᱜ ᱠᱚᱣᱟ ᱡᱮ ᱥᱟᱱᱛᱟᱲ ᱠᱤᱰᱥ ᱠᱚ ᱯᱷᱚᱞᱚᱭᱟ᱾ ᱚᱱᱟ ᱠᱷᱟᱹᱛᱤᱨ ᱛᱮ ᱟᱯᱮ ᱦᱚᱸ ᱱᱚᱣᱟ ᱥᱟᱱᱛᱟᱲ ᱠᱤᱰᱥ ᱵᱮᱥ ᱧᱚᱜ ᱯᱷᱚᱞᱚᱭ ᱯᱮ᱾ ᱱᱤᱛᱚᱜ ᱤᱧ ᱢᱟᱧ ᱠᱩᱞᱤ ᱞᱮᱜᱮ, ᱱᱚᱣᱟ ᱥᱤᱞᱵᱷᱟᱨ ᱯᱞᱮ ᱵᱟᱴᱚᱱ ᱤᱫᱤ ᱠᱟᱛᱮ ᱪᱮᱫ ᱞᱮᱠᱟᱭ ᱵᱩᱡᱷᱟᱹᱣᱮᱫᱼᱟ? ᱣᱟᱣ, ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱱᱟᱯᱟᱭ ᱧᱮᱞᱚᱜ ᱠᱟᱱᱟ, ᱟᱹᱰᱤ ᱪᱚᱨᱚᱠ, ᱟᱹᱰᱤ ᱱᱟᱯᱟᱭ ᱧᱮᱞᱚᱜ ᱠᱟᱱᱟ᱾ ᱛᱚᱵᱮ ᱠᱷᱩᱵ ᱠᱩᱥᱤᱧ ᱵᱩᱡᱷᱟᱹᱣᱟ, ᱠᱷᱩᱵ ᱨᱟᱹᱥᱠᱟᱹᱧ ᱵᱩᱡᱷᱟᱹᱣᱮᱫᱼᱟ᱾ ᱴᱷᱤᱠ ᱜᱮᱭᱟ, ᱢᱟ ᱛᱟᱦᱞᱮ ᱱᱚᱝᱠᱟ ᱜᱮ ᱤᱭᱩᱴᱤᱭᱩᱵ ᱪᱮᱱᱮᱞ ᱧᱮᱞ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱱᱤᱛᱚᱜ ᱫᱚᱧ ᱦᱚᱦᱚᱣᱟᱭ ᱠᱟᱱᱟ ᱤᱧ ᱦᱚᱯᱚᱱ ᱟᱭᱳ, ᱢᱟᱱᱮ ᱤᱧ ᱵᱟᱹᱵᱩᱭ ᱢᱟ᱾ ᱱᱚᱣᱟ ᱧᱮᱞ ᱠᱟᱛᱮ ᱪᱮᱫ ᱞᱮᱠᱟᱭ ᱵᱩᱡᱷᱟᱹᱣᱮᱫᱼᱟ? ᱥᱟᱱᱟᱢ ᱠᱚᱜᱮ ᱡᱚᱦᱟᱨ᱾ ᱟᱹᱰᱤ ᱠᱩᱥᱤ ᱵᱩᱡᱷᱟᱹᱜ ᱠᱟᱱᱟ, ᱩᱱ ᱫᱤᱱ ᱨᱮᱱᱟᱜ ᱠᱟᱹᱢᱤ ᱨᱮᱱᱟᱜ ᱯᱷᱚᱞ ᱧᱟᱢ ᱟᱠᱟᱱᱟ, ᱚᱱᱟ ᱠᱷᱟᱹᱛᱤᱨ ᱥᱟᱱᱟᱢ ᱠᱚᱜᱮ ᱡᱚᱦᱟᱨ᱾ ᱱᱤᱛᱚᱜ ᱫᱚᱧ ᱦᱚᱦᱚᱣᱟᱭ ᱠᱟᱱᱟ ᱤᱧᱤᱡ ᱪᱷᱳᱴ ᱯᱟᱯᱟ, ᱢᱟᱱᱮ ᱦᱚᱯᱚᱱ ᱵᱟ, ᱪᱮᱫ ᱞᱮᱠᱟᱭ ᱵᱩᱡᱷᱟᱹᱣᱮᱫᱼᱟ ᱥᱤᱞᱵᱷᱟᱨ ᱯᱞᱮ ᱵᱟᱴᱚᱱ? ᱡᱚᱦᱟᱨ ᱜᱮ ᱥᱟᱱᱟᱢ ᱥᱟᱱᱛᱟᱲᱤ ᱠᱤᱰᱥ ᱪᱮᱱᱮᱞ ᱧᱮᱧᱮᱞᱤᱭᱟᱹ ᱵᱚᱭᱦᱟ ᱠᱚ, ᱥᱟᱱᱟᱢ ᱠᱨᱤᱴᱤᱠᱥ ᱠᱚ ᱟᱨ ᱥᱟᱱᱟᱢ ᱥᱟᱵᱥᱠᱨᱟᱭᱵᱟᱨ ᱠᱚ, ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱡᱟᱜᱮ, ᱮᱛᱚᱦᱚᱵ ᱞᱮᱱᱟ 11ᱭ ᱰᱤᱥᱮᱢᱵᱚᱨ 2017 ᱥᱟᱞ, ᱥᱚᱢᱵᱷᱚᱵᱚᱛᱚ ᱱᱚᱣᱟ ᱡᱩᱱ ᱢᱟᱥ ᱨᱮᱱᱟᱜ ᱠᱳᱱᱳ ᱢᱤᱫᱴᱟᱝ ᱛᱟᱹᱨᱤᱠᱷ, 2019 ᱥᱟᱞ, ᱚᱞᱢᱳᱥᱴ 2 ᱤᱭᱟᱨᱥ ᱢᱚᱛᱚ ᱟᱨᱠᱤ᱾ ᱤᱱᱟᱹ ᱵᱷᱤᱛᱤᱨ ᱨᱮᱜᱮ ᱟᱯᱮ ᱠᱚᱣᱟᱜ ᱫᱟᱭᱟ ᱛᱮ, ᱟᱯᱮ ᱠᱚᱣᱟᱜ ᱫᱩᱞᱟᱹᱲ ᱛᱮ, ᱟᱯᱮ ᱠᱚᱣᱟᱜ ᱟᱥᱤᱥ ᱛᱮ, ᱟᱯᱮ ᱠᱚᱣᱟᱜ ᱛᱷᱩᱢ ᱛᱮ ᱛᱮᱦᱮᱧ ᱰᱤᱜᱤᱨ ᱵᱤᱴᱤ ᱮᱱᱛᱮ, ᱡᱟᱦᱟᱸ ᱥᱟᱱᱛᱟᱞᱤ ᱠᱤᱰᱥ ᱪᱮᱱᱮᱞ ᱨᱤᱱᱤᱡ ᱢᱩᱞ ᱮᱠᱴᱟᱨ ᱠᱟᱱᱟᱭ, ᱮᱵᱚᱝ ᱩᱱᱤ ᱟᱛᱮ ᱜᱮ ᱴᱳᱴᱟᱞ ᱵᱮᱯᱟᱨᱴᱟᱜ ᱫᱚ ᱱᱚᱣᱟ᱾ ᱟᱯᱮᱭᱟᱜ ᱫᱟᱭᱟ ᱫᱩᱞᱟᱹᱲ ᱛᱮ ᱛᱮᱦᱮᱧ 6 ᱰᱤᱡᱤᱴ ᱨᱮᱱᱟᱜ ᱢᱤᱫᱴᱟᱝ ᱱᱟᱢᱵᱟᱨ ᱮ ᱛᱤᱭᱳᱜ ᱠᱟᱜᱼᱟ, ᱢᱟᱱᱮ 1 ᱞᱟᱠᱷ ᱥᱟᱵᱥᱠᱨᱟᱭᱵᱟᱨ, ᱡᱟᱦᱟᱸ ᱟᱵᱚ ᱥᱟᱱᱛᱟᱲ ᱤᱱᱰᱟᱥᱴᱨᱤ ᱨᱮᱫᱚ ᱠᱷᱩᱵ ᱠᱚᱢ ᱦᱩᱭ ᱠᱟᱱᱟ, ᱥᱮ ᱥᱚᱢᱵᱷᱚᱵᱚᱛᱚ ᱱᱩᱭ ᱜᱮ ᱯᱷᱟᱥᱴ ᱜᱤᱫᱽᱨᱟᱹ ᱠᱟᱱᱟᱭ ᱡᱟᱦᱟᱸᱭ 6 ᱰᱤᱡᱤᱴ ᱨᱮᱱᱟᱜ ᱱᱟᱢᱵᱟᱨ ᱮ ᱛᱤᱭᱳᱜ ᱠᱟᱜᱼᱟ, ᱢᱟᱱᱮ 1 ᱞᱟᱠᱷ ᱥᱟᱵᱥᱠᱨᱟᱭᱵᱟᱨ ᱠᱚ ᱦᱩᱭ ᱠᱟᱱᱟ᱾ ᱱᱚᱣᱟ ᱢᱟᱭᱤᱞᱥᱴᱳᱱ ᱛᱤᱭᱳᱜ ᱠᱷᱟᱹᱛᱤᱨ ᱛᱮ ᱤᱭᱩᱴᱤᱭᱩᱵ ᱯᱟᱦᱴᱟ ᱠᱷᱚᱱ ᱢᱤᱫᱴᱟᱝ ᱨᱤᱠᱚᱜᱱᱤᱥᱚᱱ ᱠᱚ ᱮᱢ ᱠᱟᱣᱫᱮᱭᱟ᱾ ᱚᱱᱟ ᱫᱚ ᱦᱩᱭᱩᱜ ᱠᱟᱱᱟ ᱱᱚᱜᱼᱚᱭ ᱚᱞᱟ ᱠᱚ, presented to Santali Kids for passing 1 lakh subscriber from YouTube. ᱟᱫᱚ ᱱᱚᱣᱟ ᱥᱤᱞᱵᱷᱟᱨ ᱵᱟᱴᱚᱱ, ᱡᱟᱦᱟᱸ ᱟᱡᱟᱜ ᱛᱟᱲᱟᱢ ᱰᱟᱦᱟᱨ, ᱡᱟᱦᱟᱸ ᱟᱡᱟᱜ ᱩᱱᱟᱹᱝ ᱫᱤᱱ ᱨᱮᱱᱟᱜ ᱪᱮᱥᱴᱟ, ᱩᱱᱟᱹᱝ ᱫᱤᱱ ᱨᱮᱱᱟᱜ ᱪᱷᱩᱴᱟᱹᱣ, ᱚᱱᱟ ᱨᱮᱱᱟᱜ ᱢᱤᱫᱴᱮᱱ ᱨᱤᱠᱚᱜᱱᱤᱥᱚᱱ ᱠᱚ ᱮᱢ ᱠᱟᱣᱫᱮᱭᱟ᱾ ᱵᱮᱥ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱠᱷᱩᱵᱴᱟ ᱠᱚᱱᱴᱨᱤᱵᱤᱭᱩᱥᱚᱱ ᱵᱟᱹᱪᱩᱜ ᱨᱮᱦᱚᱸ, ᱥᱚᱢᱚᱭ ᱠᱚ ᱵᱟᱝ ᱧᱟᱢᱚᱜ ᱛᱮ, ᱢᱮᱱᱠᱷᱟᱱ ᱪᱷᱩᱴᱟᱹᱣ ᱨᱮ ᱛᱟᱦᱮᱱᱟᱭ, ᱥᱟᱶ ᱥᱟᱶᱛᱮ ᱵᱚᱭᱚᱥ ᱡᱮᱦᱮᱛᱩ ᱠᱚᱢ ᱜᱮᱛᱟᱭᱟ, ᱚᱞᱚᱜ ᱯᱟᱲᱦᱟᱜ ᱠᱟᱱᱟᱭ, ᱥᱩᱭᱢᱤᱝ ᱮ ᱠᱚᱨᱟᱣᱟ, ᱰᱟᱱᱥᱤᱝ, ᱥᱮᱨᱮᱧ, ᱡᱚᱛᱚᱱᱟᱜ ᱜᱮ ᱪᱮᱫᱟᱭ᱾ ᱚᱱᱟ ᱠᱚ ᱛᱟᱞᱟᱛᱮ ᱟᱯᱮᱭᱟᱜ ᱫᱩᱞᱟᱹᱲ ᱛᱮ ᱡᱟᱜᱮ ᱤᱭᱩᱴᱤᱭᱩᱵ ᱨᱮᱦᱚᱸ ᱴᱷᱤᱠ ᱴᱷᱟᱠ ᱵᱷᱤᱰᱤᱭᱳ ᱠᱚ ᱟᱵᱚ ᱥᱟᱱᱛᱟᱲ ᱠᱟᱞᱪᱟᱨ ᱢᱮᱥᱟ ᱠᱟᱛᱮ ᱮᱢ ᱫᱟᱲᱮᱭᱟᱜ ᱠᱟᱱᱟᱭ, ᱮᱵᱚᱝ ᱟᱯᱮ ᱯᱮ ᱠᱩᱥᱤᱭᱟᱜ ᱠᱟᱱ ᱛᱮ ᱟᱥᱟᱭ᱾ ᱡᱟᱦᱟᱸ ᱠᱚᱨᱮ ᱡᱩᱫᱤ ᱵᱷᱩᱞ ᱵᱷᱨᱟᱱᱛᱤ ᱠᱚ ᱦᱩᱭᱩᱜ ᱠᱷᱟᱱ, ᱱᱮᱠᱥᱴ ᱚᱱᱟ ᱟᱯᱮ ᱠᱚᱢᱮᱱᱴ ᱠᱟᱛᱮ ᱡᱟᱱᱟᱣ ᱯᱮ, ᱡᱟᱛᱮ ᱚᱱᱟ ᱠᱚ ᱥᱩᱫᱷᱨᱟᱹᱣ ᱜᱟᱱᱚᱜ ᱢᱟ᱾ ᱟᱨ ᱡᱩᱫᱤ ᱵᱷᱟᱹᱜᱤ ᱠᱚᱨᱟᱣ ᱠᱷᱟᱱᱮ, ᱚᱱᱟ ᱦᱚᱸ ᱯᱨᱮᱡᱽ ᱮᱢᱟᱭ ᱯᱮ, ᱮᱵᱚᱝ ᱟᱡ ᱡᱟᱛᱮ ᱟᱨᱦᱚᱸᱭ ᱠᱚᱨᱟᱣ ᱢᱟ, ᱨᱟᱹᱥᱠᱟᱹᱭ ᱵᱩᱡᱷᱟᱹᱣ ᱢᱟ, ᱪᱷᱩᱴᱟᱹᱣ ᱨᱮ ᱛᱟᱦᱮᱱ ᱢᱟᱭ, ᱠᱚᱱᱴᱤᱱᱤᱭᱩ ᱡᱟᱛᱮ ᱵᱚᱡᱟᱭ ᱛᱟᱦᱮᱱ ᱢᱟ, ᱟᱨ ᱞᱟᱭᱤᱯᱷ ᱨᱮ ᱠᱷᱩᱵ ᱥᱟᱠᱥᱮᱥ ᱮ ᱧᱟᱢ ᱢᱟ, ᱚᱱᱟᱜᱮ ᱟᱡᱤᱡ ᱦᱚᱯᱚᱱ ᱵᱟ ᱦᱚᱛᱮᱡ ᱛᱮ ᱤᱧᱟᱹᱜ ᱚᱱᱛᱚᱨ ᱵᱷᱤᱛᱤᱨ ᱠᱷᱚᱱ ᱠᱷᱚᱡᱽ ᱛᱤᱧ ᱟᱨᱠᱤ᱾ ᱥᱟᱶ ᱥᱟᱶᱛᱮ ᱚᱞᱚᱜ ᱯᱟᱲᱦᱟᱜᱴᱟᱜ ᱫᱚ ᱠᱚᱱᱴᱤᱱᱤᱭᱩ ᱫᱚᱦᱚ ᱠᱟᱛᱮ ᱡᱷᱚᱛᱚᱢ ᱡᱤᱱᱤᱥ ᱜᱮ ᱥᱚᱢᱟᱱ ᱥᱚᱢᱟᱱ ᱛᱮ ᱴᱷᱤᱠ ᱴᱷᱟᱠ ᱢᱮᱱᱴᱮᱱ ᱠᱟᱛᱮ ᱪᱟᱞᱟᱜ, ᱡᱟᱦᱟᱸ ᱠᱚᱴᱷᱤᱱ ᱜᱮᱭᱟ, ᱮᱱᱛᱮ ᱨᱮᱦᱚᱸ ᱠᱚᱨᱟᱣ ᱦᱩᱭᱩᱜᱼᱟ᱾ ᱛᱚ ᱱᱩᱭ ᱧᱮᱞ ᱧᱮᱞ ᱛᱮ ᱡᱟᱦᱟᱸᱭ ᱮᱴᱟᱜ ᱜᱤᱫᱽᱨᱟᱹ ᱠᱚᱦᱚᱸ ᱵᱟ ᱮᱴᱟᱜ ᱟᱵᱚ ᱞᱮᱠᱟᱱ ᱢᱟᱨᱟᱝ ᱦᱚᱲ ᱠᱚᱦᱚᱸ ᱮᱱᱛᱮ, ᱩᱱᱠᱩ ᱠᱚᱦᱚᱸ ᱤᱭᱩᱴᱤᱭᱩᱵ ᱪᱮᱱᱮᱞ ᱠᱚ ᱡᱩᱫᱤ ᱵᱚᱱ ᱠᱷᱩᱞᱟᱹᱭ ᱠᱷᱟᱱ, ᱟᱵᱚ ᱠᱟᱞᱪᱟᱨᱴᱟᱜ ᱥᱟᱶᱛᱮ ᱫᱚᱦᱚ ᱠᱟᱛᱮ ᱛᱤᱱᱟᱹᱝᱴᱟᱜ ᱦᱚᱲ ᱴᱷᱮᱱ ᱵᱚᱱ ᱯᱟᱥᱱᱟᱣ ᱫᱟᱲᱮᱭᱟᱜᱼᱟ, ᱚᱱᱟᱴᱟᱜ ᱵᱚᱱ ᱪᱮᱥᱴᱟᱭ ᱢᱟ᱾ ᱜᱚᱴᱟ ᱫᱤᱥᱚᱢ ᱨᱮᱱ ᱦᱚᱲ ᱱᱚᱣᱟ ᱥᱟᱱᱛᱟᱞᱤ ᱠᱤᱰᱥ ᱪᱮᱱᱮᱞ ᱠᱚ ᱯᱷᱚᱞᱳᱭᱟ᱾ ᱛᱚ ᱤᱧᱟᱹᱜ ᱰᱤᱜᱤᱨ ᱵᱤᱴᱤ ᱴᱷᱮᱱ ᱢᱤᱫᱴᱟᱝ ᱟᱨᱫᱟᱥ ᱦᱚᱸ ᱛᱟᱦᱮᱱᱟ, ᱟᱨ ᱤᱧ ᱫᱟᱫᱟ ᱴᱷᱮᱱ, ᱩᱱᱤ ᱥᱤᱝᱨᱟᱹᱭ ᱥᱚᱨᱮᱱ ᱴᱷᱮᱱ ᱢᱤᱫᱴᱟᱝ ᱟᱨᱫᱟᱥ ᱛᱟᱦᱮᱱᱟ, ᱡᱮᱦᱮᱛᱩ ᱵᱷᱤᱭᱩᱣᱟᱨᱥ ᱠᱚ ᱰᱷᱮᱨᱟ, ᱱᱚᱣᱟ ᱵᱷᱤᱭᱩᱣᱟᱨᱥ ᱟᱜ ᱥᱚᱝᱠᱷᱟᱴᱟᱜ ᱠᱟᱹᱢᱤ ᱨᱮ ᱞᱟᱜᱟᱣ ᱠᱟᱛᱮ ᱟᱵᱚᱣᱟᱜ ᱥᱟᱱᱛᱟᱞᱟᱜ ᱠᱟᱞᱪᱟᱨ ᱢᱮᱠᱥᱤᱢᱟᱢ ᱛᱤᱱᱟᱹᱜᱴᱟᱜ ᱦᱚᱲ ᱴᱷᱮᱱ ᱯᱟᱥᱱᱟᱣ ᱜᱟᱱᱚᱜᱼᱟ, ᱩᱱᱟᱹᱝ ᱜᱮ ᱵᱷᱟᱹᱜᱤᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱟᱜᱮ ᱱᱚᱣᱟ ᱥᱤᱞᱵᱷᱟᱨ ᱯᱞᱮ ᱵᱟᱴᱚᱱ ᱠᱷᱟᱹᱛᱤᱨ ᱛᱮ ᱟᱞᱮ ᱯᱷᱮᱢᱤᱞᱤ ᱨᱤᱱ ᱥᱟᱱᱟᱢ ᱢᱮᱢᱵᱟᱨ ᱠᱚ ᱥᱟᱞᱟᱜ ᱧᱟᱯᱟᱢ ᱦᱩᱭᱱᱟ᱾ ᱟᱨ ᱵᱩᱡᱷᱟᱹᱣᱮᱫ ᱜᱤᱭᱟᱹᱧ ᱛᱮᱦᱮᱧ ᱥᱮᱨᱮᱧ ᱵᱟᱝ ᱠᱷᱟᱹᱛᱤᱨ ᱛᱮ ᱵᱳᱨᱤᱝ ᱯᱮ ᱵᱩᱡᱷᱟᱹᱣᱮᱫ ᱜᱮᱭᱟ᱾ ᱢᱟ ᱛᱚᱵᱮ ᱟᱫᱚ ᱱᱚᱣᱟ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨᱦᱚᱸ ᱚᱠᱚᱭ ᱠᱚ ᱟᱹᱣᱨᱤ ᱯᱮ ᱥᱟᱵᱥᱠᱨᱟᱭᱤᱵᱟ ᱩᱱᱠᱩ, ᱟᱨ ᱵᱮᱞ ᱟᱭᱠᱚᱱ ᱴᱤᱯᱟᱹ ᱟᱞᱚ ᱯᱮ ᱦᱤᱲᱤᱧᱟ᱾ ᱢᱟ ᱮᱱᱠᱷᱟᱱ ᱵᱟᱭ ᱵᱟᱭ᱾